ᱥᱟᱱᱟᱢ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱫᱟᱨᱟᱭ ᱠᱟᱱ ᱤᱝᱨᱮᱡᱤ 15 ᱰᱤᱥᱮᱢᱵᱚᱨ 2024, ᱨᱚᱵᱤᱵᱟᱨ ᱠᱩᱱᱟᱹᱢᱤ ᱦᱤᱞᱳᱜ ᱠᱟᱱᱛᱩᱨ ᱠᱟᱹ ᱪᱤᱨᱜᱟᱹᱞ ᱡᱷᱟᱨᱱᱟ ᱥᱩᱥᱟᱹᱨ ᱜᱟᱶᱛᱟ ᱨᱮᱱ ᱠᱟᱹᱢᱤᱭᱟᱹ ᱠᱚᱲᱟ ᱠᱩᱲᱤ ᱠᱚᱣᱟᱜ ᱠᱩᱨᱩᱢᱩᱴᱩ ᱛᱮ ᱥᱟᱵ ᱥᱟᱯᱲᱟᱣ ᱟᱠᱟᱱ ᱢᱤᱫ ᱧᱤᱫᱟᱹ ᱥᱟᱱᱛᱟᱞᱤ ᱜᱟᱭᱟᱱ, ᱴᱷᱟᱶ ᱠᱟᱱᱛᱩᱨ ᱠᱟᱹ ᱡᱟᱦᱮᱨ ᱴᱟᱺᱰᱤ, ᱚᱠᱛᱚ ᱧᱤᱫᱟᱹ 10 ᱵᱟᱡᱮ ᱠᱷᱚᱱ᱾ ᱢᱟᱹᱱ ᱞᱚᱠᱠᱷᱚᱱ ᱢᱩᱨᱢᱩ ᱜᱚᱢᱠᱮ ᱟᱨ ᱰᱚᱜᱚᱨ ᱴᱩᱰᱩ ᱱᱟᱭᱤᱴ ᱫᱷᱟᱢᱟᱠᱟ᱾ ᱫᱷᱟᱢᱟᱠᱟ᱾ ᱵᱟᱝ ᱫᱚ ᱨᱟᱹᱦᱤ ᱪᱮᱛᱟᱱ ᱛᱮ, ᱵᱟᱝ ᱫᱚ ᱪᱟᱹᱣᱰᱟᱹᱞ ᱪᱮᱛᱟᱱ ᱛᱮ, ᱜᱩᱲᱞᱟᱹᱣ ᱜᱩᱲᱞᱤ ᱟᱛᱮ ᱫᱷᱩᱲᱤ ᱰᱤᱜᱽᱞᱟᱹᱣ ᱟᱛᱮ ᱯᱤᱰᱜᱟᱹᱣ ᱥᱮᱴᱮᱨᱮᱱᱟ᱾ ᱦᱟᱹᱱᱤ ᱫᱚ ᱡᱟᱛᱨᱟ ᱡᱚᱜᱽᱫᱚᱞᱟ ᱚᱯᱮᱨᱟ᱾ ᱞᱮ ᱦᱮ ᱵᱟᱵᱟ᱾ ᱵᱚᱭᱦᱟ ᱢᱤᱥᱤ ᱠᱚ, ᱟᱞᱚᱵᱚᱱ ᱦᱤᱲᱤᱧ ᱢᱟ, ᱫᱟᱨᱟᱭ ᱠᱟᱱ ᱤᱝᱨᱮᱡᱤ 15 ᱰᱤᱥᱮᱢᱵᱚᱨ 2024, ᱨᱚᱵᱤᱵᱟᱨ ᱠᱩᱱᱟᱹᱢᱤ ᱦᱤᱞᱳᱜ ᱠᱟᱱᱛᱩᱨ ᱠᱟᱹ ᱪᱤᱨᱜᱟᱹᱞ ᱡᱷᱟᱨᱱᱟ ᱥᱩᱥᱟᱹᱨ ᱜᱟᱶᱛᱟ ᱨᱮᱱ ᱠᱟᱹᱢᱤᱭᱟᱹ ᱠᱚᱲᱟ ᱠᱩᱲᱤ ᱠᱚᱣᱟᱜ ᱠᱩᱨᱩᱢᱩᱴᱩ ᱛᱮ ᱥᱟᱵ ᱥᱟᱯᱲᱟᱣ ᱟᱠᱟᱱ ᱢᱤᱫ ᱧᱤᱫᱟᱹ ᱥᱟᱱᱛᱟᱞᱤ ᱜᱟᱭᱟᱱ, ᱴᱷᱟᱶ ᱠᱟᱱᱛᱩᱨ ᱠᱟᱹ ᱡᱟᱦᱮᱨ ᱴᱟᱺᱰᱤ, ᱚᱠᱛᱚ ᱧᱤᱫᱟᱹ 10 ᱵᱟᱡᱮ ᱠᱷᱚᱱ᱾ ᱢᱟᱹᱱ ᱞᱚᱠᱠᱷᱚᱱ ᱢᱩᱨᱢᱩ ᱜᱚᱢᱠᱮ ᱟᱨ ᱰᱚᱜᱚᱨ ᱴᱩᱰᱩ ᱱᱟᱭᱤᱴ ᱫᱷᱟᱢᱟᱠᱟ᱾ ᱧᱮᱞ ᱦᱚᱪᱚ ᱵᱚᱱᱟᱭ ᱡᱟᱛᱨᱟ ᱡᱚᱜᱽᱫᱚᱞᱟ ᱚᱯᱮᱨᱟ ᱜᱤᱫᱤ ᱢᱮᱞᱮ ᱢᱮᱞᱮ, ᱢᱮᱞᱮ ᱢᱮᱞᱮ, ᱠᱚᱭᱮᱞ ᱦᱟᱞᱮ ᱰᱟᱞᱮ, ᱦᱟᱞᱮ ᱰᱟᱞᱮ, ᱜᱤᱫᱤ ᱢᱮᱞᱮ ᱢᱮᱞᱮ, ᱠᱚᱭᱮᱞ ᱦᱟᱞᱮ ᱰᱟᱞᱮ᱾ ᱞᱮ ᱦᱮ ᱵᱟᱵᱟ᱾ ᱦᱮᱸ, ᱡᱟᱦᱟᱸᱭ ᱫᱚ ᱵᱟᱝᱟ, ᱩᱱᱤ ᱫᱚ ᱥᱟᱱᱛᱟᱞᱤ ᱡᱟᱛᱨᱟ ᱡᱚᱜᱚᱛ ᱨᱮᱱ ᱥᱚᱨᱮᱥ ᱠᱟᱛᱷᱟ ᱜᱟᱵᱟᱱ ᱥᱤᱠᱟᱹᱨᱤᱭᱟᱹ, ᱥᱚᱨᱮᱥ ᱠᱷᱚᱱ ᱥᱚᱨᱮᱥ ᱚᱱᱚᱞᱤᱭᱟᱹ ᱢᱟᱹᱱ ᱞᱚᱠᱠᱷᱚᱱ ᱢᱩᱨᱢᱩ ᱜᱚᱢᱠᱮ ᱛᱟᱹᱠᱤᱱ᱾ ᱡᱟᱦᱟᱸᱭ ᱫᱚ ᱨᱤᱪᱤ ᱯᱟᱡᱷᱟᱲ ᱜᱤᱫᱤ ᱠᱩᱲᱤᱫ ᱵᱟᱞᱚᱠ ᱵᱟᱭᱟᱨ ᱵᱤᱞᱟᱹᱛ ᱥᱮᱛᱟ ᱨᱩᱯ ᱛᱮᱭ ᱥᱮᱴᱮᱨ ᱟᱵᱚᱱ ᱠᱟᱱᱟ ᱠᱟᱱᱛᱩᱨ ᱠᱟᱹ ᱡᱟᱦᱮᱨ ᱴᱟᱺᱰᱤ, ᱚᱠᱛᱚ ᱧᱤᱫᱟᱹ 10 ᱵᱟᱡᱮ ᱠᱷᱚᱱ᱾ ᱜᱤᱫᱤ ᱢᱮᱞᱮ ᱢᱮᱞᱮ, ᱢᱮᱞᱮ ᱢᱮᱞᱮ, ᱠᱚᱭᱮᱞ ᱦᱟᱞᱮ ᱰᱟᱞᱮ, ᱦᱟᱞᱮ ᱰᱟᱞᱮ, ᱜᱤᱫᱤ ᱢᱮᱞᱮ ᱢᱮᱞᱮ, ᱢᱮᱞᱮ ᱢᱮᱞᱮ, ᱠᱚᱭᱮᱞ ᱦᱟᱞᱮ ᱰᱟᱞᱮ, ᱦᱟᱞᱮ ᱰᱟᱞᱮ, ᱦᱟᱞᱮ ᱰᱟᱞᱮ᱾ ᱞᱮ ᱦᱮ ᱵᱟᱵᱟ᱾ ᱠᱩᱠᱢᱩ ᱞᱮᱠᱟ᱾ ᱤᱧ ᱫᱚ ᱫᱮᱞᱟ ᱡᱟᱛᱨᱟ ᱧᱮᱧᱮᱞ ᱯᱮᱲᱟ ᱦᱚᱲ ᱠᱚ, ᱦᱟᱹᱨᱤᱡ ᱯᱟᱹᱥᱤᱨ ᱢᱚᱱᱮ ᱡᱤᱣᱤ ᱠᱚᱴᱟ ᱥᱟᱢᱩᱝ ᱠᱟᱛᱮᱫ ᱪᱚᱞᱚ ᱵᱚᱱ ᱧᱮᱞᱮᱭᱟ ᱠᱚᱭᱮᱞ ᱢᱩᱴᱷᱟᱹᱱ ᱛᱮ ᱥᱟᱱᱛᱟᱞᱤ ᱥᱤᱱᱮᱢᱟ ᱡᱚᱜᱚᱛ ᱨᱮᱱ ᱥᱩᱯᱟᱨ ᱠᱷᱚᱱ ᱥᱩᱯᱟᱨ ᱦᱤᱴ ᱵᱞᱚᱠ ᱵᱷᱤᱰᱤᱭᱳ ᱱᱟᱭᱤᱠᱟ ᱜᱟᱭᱤᱠᱟ ᱢᱟᱹᱭ ᱰᱚᱜᱚᱨ ᱰᱚᱜᱚᱨ ᱴᱩᱰᱩ, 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 ᱢᱟᱹᱭ ᱰᱚᱜᱚᱨ ᱴᱩᱰᱩ᱾ ᱞᱮ ᱦᱮ ᱵᱟᱵᱟ᱾ ᱯᱮᱲᱟ ᱦᱚᱲ ᱠᱟᱛᱷᱟ ᱟᱸᱡᱚᱢ ᱢᱮ᱾ ᱮ ᱢᱟᱹᱭ ᱠᱩᱸᱫᱽᱨᱤ ᱵᱤᱞᱤ ᱥᱩᱸᱫᱽᱨᱤ ᱠᱩᱲᱤ, ᱫᱮᱞᱟ ᱵᱚᱱ ᱠᱟᱱᱛᱩᱨᱠᱟᱹ ᱡᱟᱦᱮᱨ ᱴᱟᱺᱰᱤ, ᱤᱝᱨᱮᱡᱤ 15 ᱰᱤᱥᱮᱢᱵᱚᱨ 2024, ᱨᱚᱵᱤᱵᱟᱨ ᱠᱩᱱᱟᱹᱢᱤ ᱦᱤᱞᱳᱜ, ᱚᱠᱛᱚ ᱧᱤᱫᱟᱹ 10 ᱵᱟᱡᱮ ᱠᱷᱚᱱ ᱩᱫᱩᱜ ᱥᱚᱫᱚᱨ ᱟᱵᱚᱱᱟᱭ ᱡᱟᱛᱨᱟ ᱡᱚᱜᱽᱫᱚᱞᱟ ᱚᱯᱮᱨᱟ ᱜᱤᱫᱤ ᱢᱮᱞᱮ ᱢᱮᱞᱮ, ᱢᱮᱞᱮ ᱢᱮᱞᱮ, ᱠᱚᱭᱮᱞ ᱦᱟᱞᱮ ᱰᱟᱞᱮ, ᱦᱟᱞᱮ ᱰᱟᱞᱮ, ᱜᱤᱫᱤ ᱢᱮᱞᱮ ᱢᱮᱞᱮ, ᱠᱚᱭᱮᱞ ᱦᱟᱞᱮ ᱰᱟᱞᱮ᱾ ᱮ ᱦᱮ ᱵᱟᱵᱟ᱾ ᱟᱞᱟᱝᱟᱜ ᱠᱟᱛᱷᱟ ᱛᱟᱦᱮᱱᱟ ᱫᱩᱞᱟᱹᱲᱤ ᱠᱟᱹᱦᱱᱤ ᱞᱮᱠᱟ᱾ ᱦᱚᱲ ᱠᱚ ᱩᱭᱦᱟᱹᱨ ᱱᱚᱣᱟ ᱥᱤᱯᱤᱵᱤᱞ ᱫᱚ ᱡᱷᱟᱹᱨᱱᱤ ᱞᱮᱠᱟ᱾ ᱵᱷᱮᱯᱮᱜᱮᱫ ᱟᱹᱨᱤᱪᱟᱹᱞᱤ ᱥᱟᱶᱛᱟ ᱥᱚᱢᱟᱡᱽ ᱨᱮ ᱥᱮᱴᱮᱨᱮᱱᱟ ᱧᱩᱛᱟᱹᱛ ᱫᱤᱱ᱾ ᱵᱷᱮᱯᱮᱜᱮᱫ ᱟᱹᱨᱤᱪᱟᱹᱞᱤ ᱥᱟᱶᱛᱟ ᱥᱚᱢᱟᱡᱽ ᱨᱮ ᱥᱮᱴᱮᱨᱮᱱᱟ ᱧᱩᱛᱟᱹᱛ ᱫᱤᱱ᱾ ᱢᱟᱹᱱᱢᱤ ᱫᱟᱹᱱᱢᱤ ᱠᱚ ᱟᱹᱲᱛᱤᱭᱮᱱᱟ ᱥᱟᱶᱛᱟ ᱥᱚᱸᱜᱷᱟ ᱨᱮ, ᱫᱮᱥᱮ ᱦᱩᱫᱤᱥ ᱵᱤᱱ᱾ ᱢᱟᱹᱱᱢᱤ ᱫᱟᱹᱱᱢᱤ ᱠᱚ ᱟᱹᱲᱛᱤᱭᱮᱱᱟ ᱥᱟᱶᱛᱟ ᱥᱚᱸᱜᱷᱟ ᱨᱮ, ᱫᱮᱥᱮ ᱦᱩᱫᱤᱥ ᱵᱤᱱ᱾ ᱜᱤᱫᱤ ᱢᱮᱞᱮ ᱢᱮᱞᱮ, ᱢᱮᱞᱮ ᱢᱮᱞᱮ, ᱠᱚᱭᱮᱞ ᱦᱟᱞᱮ ᱰᱟᱞᱮ, ᱦᱟᱞᱮ ᱰᱟᱞᱮ, ᱜᱤᱫᱤ ᱢᱮᱞᱮ ᱢᱮᱞᱮ, ᱢᱮᱞᱮ ᱢᱮᱞᱮ, ᱠᱚᱭᱮᱞ ᱦᱟᱞᱮ ᱰᱟᱞᱮ, ᱦᱟᱞᱮ ᱰᱟᱞᱮ, ᱦᱟᱞᱮ ᱰᱟᱞᱮ, ᱦᱟᱞᱮ ᱰᱟᱞᱮ, ᱦᱟᱞᱮ ᱰᱟᱞᱮ, ᱦᱟᱞᱮ ᱰᱟᱞᱮ᱾ ᱞᱮ ᱦᱮ ᱵᱟᱵᱟ᱾ ᱦᱨᱤᱫᱚᱭ ᱛᱟᱞᱟᱨ ᱜᱟᱛᱮ ᱨᱮ ᱠᱚᱲᱟᱢ ᱠᱚᱞᱮ ᱨᱮ᱾